ᱪᱮᱫ ᱦᱚᱸ ᱵᱟᱹᱧ ᱪᱤᱠᱟᱹ ᱞᱮᱫ ᱢᱮᱭᱟ, ᱤᱧ ᱪᱮᱫ ᱤᱧ ᱪᱤᱠᱟᱹ ᱠᱮᱫ ᱢᱮᱭᱟ? ᱠᱷᱟᱹᱞᱤ ᱚᱰᱚᱠ ᱛᱤᱨᱤᱧ ᱚᱰᱚᱠ ᱮᱱᱟ, ᱤᱱᱟᱹ ᱨᱮ ᱤᱱᱟᱹᱜ ᱠᱚᱥᱴᱚ᱾ ᱤᱧ ᱢᱟ ᱵᱟᱹᱧ ᱟᱹᱜᱩ ᱟᱠᱟᱫ ᱛᱟᱢ ᱪᱮᱫ ᱦᱚᱸ, ᱪᱮᱫ ᱞᱟᱹᱜᱤᱫ ᱟᱹᱜᱩ ᱠᱟᱜ ᱤᱧ ᱜᱮ? ᱟᱹᱜᱩ ᱛᱟᱢ ᱵᱟᱹᱧ ᱟᱹᱜᱩ ᱟᱠᱟᱫ᱾ ᱚᱱᱟ ᱵᱟᱫ ᱢᱮ, ᱚᱱᱟ ᱵᱟᱫ ᱢᱮ, ᱟᱸᱡᱚᱢ ᱢᱮ, ᱟᱢ ᱨᱩᱣᱟᱹᱲ ᱦᱤᱡᱩᱜ ᱟᱢ ᱥᱮ ᱵᱟᱝᱟ ᱞᱟᱹᱭ ᱢᱮ? ᱵᱞᱩᱴᱩᱛᱷ ᱛᱟᱢᱤᱧ ᱟᱹᱜᱩ ᱟᱠᱟᱫ, ᱟᱨ ᱪᱮᱫ ᱦᱚᱸ ᱵᱟᱹᱧ ᱟᱹᱜᱩ ᱟᱠᱟᱫ, 1 ᱴᱟᱠᱟ ᱯᱩᱭᱥᱟᱹ ᱛᱟᱢ ᱵᱟᱹᱧ ᱟᱹᱜᱩ ᱟᱠᱟᱫ᱾ पागल औरत! तुझे अक्कल है? तू क्या बोल रही है? चुप! ᱯᱚᱨᱮ ᱠᱚᱢ ᱥᱮ ᱠᱚᱢ ᱞᱟᱹᱭ ᱛᱚ ᱫᱚᱨᱠᱟᱨ, ᱤᱧ ᱚᱱᱟᱧ ᱢᱮᱛᱟᱫ ᱢᱮᱭᱟ ᱥᱮ ᱵᱟᱝᱟ? ᱞᱟᱹᱭ ᱠᱟᱛᱮᱢ ᱪᱟᱞᱟᱣ ᱠᱚᱜᱼᱟ ᱥᱮ, ᱡᱟᱦᱟᱸ ᱨᱮ ᱵᱟᱝᱟ ᱚᱸᱰᱮᱧ ᱪᱟᱞᱟᱜ ᱠᱟᱱᱟ, ᱱᱚᱰᱮᱧ ᱪᱟᱞᱟᱜ ᱠᱟᱱᱟ, ᱚᱱᱟᱢ ᱢᱮᱱ ᱠᱮᱭᱟ ᱥᱮ ᱦᱩᱱᱟᱹᱝ? ᱤᱧ ᱵᱟᱹᱧ ᱠᱩᱥᱤᱜ ᱠᱟᱱᱟ, ᱢᱚᱱᱮᱨᱮ ᱟᱹᱲᱤᱥᱤᱧ ᱵᱩᱡᱷᱟᱹᱣ ᱠᱮᱜᱼᱟ, ᱵᱟᱹᱧ ᱠᱩᱥᱤᱜ ᱠᱟᱱᱟ, ᱤᱧ ᱩᱴᱷᱟᱹᱣ ᱦᱮᱡ ᱮᱱᱟᱹᱧ᱾ ᱚᱱᱟ ᱦᱚᱸᱛᱚ ᱵᱟᱹᱧ ᱢᱮᱱᱮᱜᱼᱟ᱾ ᱦᱮᱸ? ᱚᱠᱟᱨᱮ ᱪᱮᱫ ᱮᱢ ᱫᱚᱦᱚ ᱟᱠᱟᱜᱼᱟ, ᱵᱟᱢ ᱫᱚᱦᱚ ᱟᱠᱟᱜᱼᱟ, ᱚᱱᱟ ᱦᱚᱸ ᱛᱟᱢ ᱵᱟᱹᱧ ᱧᱮᱞ ᱟᱠᱟᱜᱼᱟ, ᱚᱠᱟᱨᱮ ᱪᱮᱫ ᱮᱢ ᱫᱚᱦᱚ ᱟᱠᱟᱜᱼᱟ, ᱵᱟᱹᱧ ᱧᱮᱞ ᱟᱠᱟᱜᱼᱟ᱾ ᱤᱱᱟᱹᱜ ᱠᱚᱥᱴᱚ ᱤᱢᱟᱹᱧ ᱠᱟᱱᱟ ᱡᱮ ᱛᱤᱱᱟᱹᱜ ᱫᱤᱱ ᱦᱟᱸᱜ ᱮᱢ ᱤᱭᱟᱹᱜ ᱠᱟᱱᱟ, ᱧᱮᱞᱮᱫ ᱢᱤᱭᱟᱹᱧ᱾ ᱤᱧ ᱡᱟᱦᱟᱸ ᱛᱤᱱᱟᱹᱜ ᱤᱭᱟᱹ ᱠᱟᱜ, ᱪᱮᱫ ᱦᱚᱸ ᱛᱟᱢ ᱚᱠᱟᱨᱮ ᱵᱟᱹᱧ ᱧᱮᱞ ᱟᱠᱟᱜᱼᱟ, 1 ᱴᱟᱠᱟ ᱯᱩᱭᱥᱟᱹ ᱵᱟᱹᱧ ᱤᱫᱤ ᱟᱠᱟᱫ ᱛᱟᱢ, ᱚᱠᱟ ᱨᱮᱦᱚᱸ ᱵᱟᱹᱧ ᱧᱮᱞ ᱟᱠᱟᱜᱼᱟ, ᱦᱟᱸᱰᱮ ᱤᱧᱮᱢ ᱫᱳᱥᱤᱧ ᱠᱟᱱᱟ ᱯᱚᱪᱟᱥ ᱯᱩᱭᱥᱟᱹ᱾ ᱤᱧᱤᱧ ᱠᱚᱥᱴᱚᱭᱮᱫ ᱢᱮᱭᱟ ᱥᱮ ᱟᱢ ᱛᱮᱢ ᱠᱚᱥᱴᱚᱜ ᱠᱟᱱᱟ, ᱟᱢ ᱞᱟᱹᱭ ᱢᱮᱥᱮ? ᱤᱧᱤᱧ ᱠᱚᱥᱴᱚᱜ ᱠᱟᱱᱟ ᱪᱮ ᱟᱢᱮᱢ ᱠᱚᱥᱴᱚᱜ ᱠᱟᱱᱟ? ᱟᱢ ᱪᱮᱫ ᱞᱟᱹᱜᱤᱫ ᱠᱷᱟᱹᱞᱤ ᱛᱮᱢ ᱫᱳᱥᱤᱧᱟ? ᱤᱧ ᱫᱚ ᱪᱮᱫ ᱛᱟᱢᱤᱧ ᱤᱭᱟᱹ ᱟᱠᱟᱫ? ᱠᱷᱟᱹᱞᱤ ᱤᱱᱟᱹ ᱜᱮᱥᱮᱧ ᱵᱷᱩᱞ ᱞᱮᱜᱼᱟ ᱛᱟᱢ᱾ ᱟᱢ ᱨᱩᱣᱟᱹᱲ ᱦᱤᱡᱩᱜ ᱢᱮ ᱛᱚ, ᱟᱢ ᱞᱟᱹᱭᱟᱢ ᱠᱟᱹᱱᱟᱹᱧ, ᱤᱧ ᱫᱚᱦᱚ ᱢᱮᱭᱟ ᱡᱮ ᱟᱢ ᱚᱱᱟ ᱠᱚ ᱵᱟᱫ ᱠᱟᱛᱮ ᱛᱟᱭᱚᱢ ᱛᱮ ᱱᱚᱰᱮ ᱨᱚᱯᱚᱲ ᱦᱩᱭᱩᱜᱼᱟ, ᱨᱩᱣᱟᱹᱲ ᱦᱤᱡᱩᱜ ᱢᱮ᱾ ᱚᱱᱟ ᱨᱚᱯᱚᱲ ᱱᱤᱛᱚᱜ ᱜᱚᱴᱟ ᱫᱩᱱᱤᱭᱟᱹᱢ ᱤᱭᱟᱹ ᱠᱟᱹᱫᱤᱧ ᱠᱟᱱᱟ, ᱱᱤᱛᱚᱜ ᱫᱚ ᱨᱚᱯᱚᱲ᱾ ᱤᱧ ᱠᱚᱫᱚ ᱵᱟᱝᱟ, ᱤᱧ ᱟᱢᱟᱜ ᱠᱷᱟᱹᱞᱤ ᱛᱮᱢ ᱵᱚᱫᱱᱟᱢ᱾ ᱤᱧ ᱚᱱᱟ ᱯᱩᱭᱥᱟᱹ ᱯᱚᱛᱨᱚ ᱫᱚ ᱵᱟᱫ ᱠᱟᱛᱮ ᱚᱱᱟ ᱤᱫᱤ ᱟᱠᱟᱫ ᱜᱮᱭᱟᱢ, ᱚᱱᱟ ᱵᱟᱹᱧ ᱢᱮᱛᱟᱢᱟ, ᱟᱢ ᱨᱩᱣᱟᱹᱲ ᱦᱤᱡᱩᱜ ᱟᱢ ᱥᱮ ᱵᱟᱝᱟ ᱞᱟᱹᱭ ᱢᱮ? ᱤᱧ ᱫᱚ ᱩᱱᱟᱹᱜ ᱵᱚᱫᱱᱟᱢ ᱟᱛᱮ ᱫᱚ ᱵᱟᱹᱧ ᱨᱩᱣᱟᱹᱲ ᱦᱤᱡᱩᱜᱼᱟ, ᱩᱱᱟᱹᱜ ᱵᱚᱫᱱᱟᱢ ᱟᱛᱮ᱾ ᱤᱧᱤᱧ ᱵᱷᱟᱹᱵᱤ ᱞᱮᱫᱼᱟ ᱨᱩᱣᱟᱹᱲᱟᱹᱧ ᱢᱮᱱᱛᱮ, ᱚᱱᱟ ᱛᱮᱨᱮᱧ ᱟᱯᱮ ᱴᱷᱮᱱ ᱤᱭᱟᱹ ᱠᱟᱛᱮ, ᱢᱟᱱᱮ ᱚᱱᱟᱛᱮ ᱥᱟᱠᱚᱢ ᱦᱚᱸ ᱵᱟᱹᱧ ᱜᱤᱰᱤ ᱟᱠᱟᱫ᱾ ᱤᱧ ᱫᱚ ᱠᱟᱜᱚᱡᱽ ᱦᱚᱸ ᱟᱸᱡᱚᱢ ᱢᱮ ᱤᱧᱟᱹᱜ ᱠᱟᱛᱷᱟ, ᱟᱸᱡᱚᱢ ᱢᱮ, ᱤᱧ ᱡᱟᱦᱟᱸ ᱞᱮᱠᱟᱢ ᱨᱟᱜ ᱦᱚᱪᱚ ᱠᱟᱹᱧ ᱥᱮ, ᱟᱢ ᱱᱤᱛᱚᱜ ᱡᱟᱦᱟᱸ ᱞᱮᱠᱟᱢ ᱨᱟᱜᱮᱜᱼᱟ ᱥᱮ, ᱤᱧ ᱦᱚᱸ ᱚᱱᱠᱟ ᱜᱤᱧ ᱨᱟᱜ ᱟᱠᱟᱫ ᱛᱟᱦᱮᱱ, ᱵᱩᱡᱷᱟᱹᱣ ᱥᱮ? ᱥᱤᱧ ᱧᱤᱫᱟᱹ ᱤᱧ ᱡᱟᱹᱯᱤᱫ ᱵᱟᱹᱧ ᱡᱟᱹᱯᱤᱫ ᱫᱟᱲᱮᱭᱟᱜ ᱠᱟᱱ ᱫᱚ᱾ ᱟᱢ ᱫᱚ, ᱤᱧ ᱫᱚ, ᱟᱢ ᱱᱟᱥᱮ ᱦᱚᱸ ᱵᱟᱢ ᱩᱭᱦᱟᱹᱨ ᱞᱤᱫᱤᱧ ᱛᱮ, ᱤᱧᱮᱢ ᱩᱭᱦᱟᱹᱨ ᱞᱤᱫᱤᱧ ᱛᱮ ᱟᱢ? ᱦᱮᱸ? ᱟᱢ ᱫᱚ ᱤᱧᱟᱹᱜ ᱵᱤᱪᱟᱹᱨ ᱨᱮᱫᱚ ᱠᱟᱹᱡ ᱦᱚᱸ ᱵᱟᱢ ᱩᱭᱦᱟᱹᱨ ᱞᱮᱫ, ᱤᱧ ᱜᱮ ᱠᱚᱢ ᱥᱮ ᱠᱚᱢ ᱪᱮᱫ ᱛᱟᱢ ᱤᱧ ᱟᱹᱜᱩ ᱪᱮᱫ ᱞᱮᱠᱟ ᱠᱟᱛᱷᱟᱧ ᱢᱮᱛᱟᱫ ᱢᱮᱭᱟ? ᱟᱢ ᱫᱚ ᱞᱟᱭᱤᱯᱷ ᱮᱢ ᱵᱚᱨᱵᱟᱫ ᱛᱤᱧ᱾ ᱪᱮᱫ ᱦᱚᱸ ᱵᱟᱹᱧ ᱪᱤᱠᱟᱹ ᱞᱮᱫ ᱢᱮᱭᱟ, ᱤᱧ ᱪᱮᱫ ᱤᱧ ᱪᱤᱠᱟᱹ ᱠᱮᱫ ᱢᱮᱭᱟ? ᱠᱷᱟᱹᱞᱤ ᱚᱰᱚᱠ ᱛᱤᱨᱤᱧ ᱚᱰᱚᱠ ᱮᱱᱟ, ᱤᱱᱟᱹ ᱨᱮ ᱤᱱᱟᱹᱜ ᱠᱚᱥᱴᱚ᱾ ᱤᱧ ᱢᱟ ᱵᱟᱹᱧ ᱟᱹᱜᱩ ᱟᱠᱟᱫ ᱛᱟᱢ ᱪᱮᱫ ᱦᱚᱸ, ᱪᱮᱫ ᱞᱟᱹᱜᱤᱫ ᱟᱹᱜᱩ ᱠᱟᱜ ᱤᱧ ᱜᱮ? ᱟᱹᱜᱩ ᱛᱟᱢ ᱵᱟᱹᱧ ᱟᱹᱜᱩ ᱟᱠᱟᱫ᱾ ᱚᱱᱟ ᱵᱟᱫ ᱢᱮ, ᱚᱱᱟ ᱵᱟᱫ ᱢᱮ, ᱟᱸᱡᱚᱢ ᱢᱮ, ᱟᱢ ᱨᱩᱣᱟᱹᱲ ᱦᱤᱡᱩᱜ ᱟᱢ ᱥᱮ ᱵᱟᱝᱟ ᱞᱟᱹᱭ ᱢᱮ? ᱵᱞᱩᱴᱩᱛᱷ ᱛᱟᱢᱤᱧ ᱟᱹᱜᱩ ᱟᱠᱟᱫ, ᱟᱨ ᱪᱮᱫ ᱦᱚᱸ ᱵᱟᱹᱧ ᱟᱹᱜᱩ ᱟᱠᱟᱫ, 1 ᱴᱟᱠᱟ ᱯᱩᱭᱥᱟᱹ ᱛᱟᱢ ᱵᱟᱹᱧ ᱟᱹᱜᱩ ᱟᱠᱟᱫ᱾ ᱟᱢ ᱟᱸᱡᱚᱢ ᱢᱮ, ᱨᱩᱣᱟᱹᱲ ᱦᱤᱡᱩᱜ ᱟᱢ ᱥᱮ ᱵᱟᱝᱟ ᱞᱟᱹᱭ ᱢᱮ? ᱤᱧ ᱚᱱᱟ ᱯᱩᱭᱥᱟᱹ ᱠᱚ ᱱᱚᱰᱮ ᱞᱟᱝ ᱜᱟᱯᱟᱞ ᱢᱟᱨᱟᱣᱟ᱾ ᱵᱟᱹᱧ ᱥᱮᱱᱚᱜᱼᱟ᱾ ᱦᱮᱸ? ᱩᱱᱟᱹᱜ ᱯᱨᱚᱵᱞᱮᱢ ᱟᱛᱮ ᱠᱚᱫᱚ ᱵᱟᱹᱧ ᱪᱟᱞᱟᱜᱼᱟ᱾ ᱟᱢ ᱨᱩᱣᱟᱹᱲ ᱦᱤᱡᱩᱜ ᱠᱷᱟᱱᱮᱢ ᱨᱩᱣᱟᱹᱲ ᱦᱤᱡᱩᱜ ᱢᱮ᱾ ᱵᱚᱫᱱᱟᱢ ᱟᱛᱮ ᱠᱚᱫᱚ ᱵᱟᱹᱧ ᱪᱟᱞᱟᱜᱼᱟ᱾ ᱤᱧ ᱛᱟᱢ ᱪᱮᱫ ᱤᱧ ᱤᱭᱟᱹ ᱞᱮᱭᱟ? ᱤᱧ ᱩᱱᱟᱹᱜ ᱤᱭᱟᱹ ᱠᱷᱟᱹᱞᱤ ᱢᱟᱹᱞᱤ ᱛᱟᱢ ᱵᱷᱟᱭᱨᱟᱞ ᱠᱟᱹᱫᱤᱧᱟ, 50,000 ᱴᱟᱠᱟ ᱰᱚᱠᱩᱢᱮᱱᱴᱥ ᱤᱫᱤᱭᱟᱛᱮ᱾ ᱤᱧ ᱫᱚ ᱜᱟᱹᱰᱤ ᱰᱚᱠᱩᱢᱮᱱᱴᱥ ᱫᱚ ᱚᱠᱟᱨᱮ ᱢᱮᱱᱟᱜᱼᱟ, ᱚᱱᱟ ᱦᱚᱸ ᱵᱟᱹᱧ ᱧᱮᱞ ᱟᱠᱟᱫ᱾ ᱪᱟᱹᱵᱤ ᱚᱠᱟᱨᱮᱢ ᱫᱚᱦᱚᱭᱟ, ᱚᱱᱟ ᱦᱚᱸ ᱵᱟᱹᱧ ᱧᱮᱞ ᱟᱠᱟᱫ᱾ ᱚᱱᱟ ᱱᱚᱣᱟ ᱤᱭᱟᱹ ᱠᱟᱛᱮ ᱵᱚᱫᱱᱟᱢᱤᱧ ᱠᱟᱱᱟ᱾ ᱟᱢ ᱨᱟᱜ ᱠᱟᱛᱮ ᱫᱚ ᱱᱤᱛᱚᱜ ᱫᱚ ᱵᱟᱭ ᱜᱟᱱᱚᱜᱼᱟ᱾ ᱵᱚᱫᱱᱟᱢ ᱠᱤᱫᱤᱧᱟ ᱩᱱᱟᱹᱜ ᱜᱟᱱ᱾ ᱡᱤᱣᱮᱫ ᱛᱮᱠᱚ ᱵᱷᱟᱸᱰᱟᱱᱤᱧᱟ᱾ ᱪᱮᱫ ᱠᱷᱟᱹᱛᱤᱨ ᱠᱷᱟᱹᱞᱤ ᱠᱷᱟᱹᱞᱤ ᱛᱮᱢ ᱫᱳᱥ ᱠᱤᱫᱤᱧᱟ? ᱪᱮᱫ ᱛᱟᱢᱤᱧ ᱟᱹᱜᱩ ᱞᱟᱜᱼᱟ ᱤᱧ ᱵᱟ? ᱠᱷᱟᱹᱞᱤ ᱵᱩᱞᱩ ᱴᱩᱯᱤ᱾ ᱱᱤᱛᱚᱜ ᱫᱚ ᱪᱤᱠᱟᱹ ᱫᱳᱥ ᱤᱧ? ᱟᱢ ᱛᱮᱜᱮᱢ ᱚᱱᱠᱟ ᱟᱠᱟᱱ ᱛᱤᱧ ᱫᱚ, ᱟᱢ ᱛᱮᱜᱮ᱾ ᱱᱚᱣᱟ ᱡᱤᱱᱤᱥ ᱠᱚᱫᱚ ᱤᱧ ᱫᱚ ᱵᱟᱝ᱾ ᱠᱷᱟᱹᱞᱤ ᱢᱟᱹᱞᱤ ᱤᱧ ᱢᱟᱲᱟᱝ ᱠᱷᱚᱱᱤᱧ ᱢᱮᱛᱟᱢ ᱠᱟᱱᱟ, ᱤᱧ ᱪᱟᱞᱟᱜ ᱟᱞᱚᱢ ᱞᱟᱜᱟᱜᱼᱟ᱾ ᱢᱟᱲᱟᱝ ᱠᱷᱚᱱᱤᱧ ᱢᱮᱛᱟᱢ ᱠᱟᱱᱟ, ᱤᱧ ᱫᱚ ᱟᱹᱰᱤ ᱢᱟᱥᱴᱟᱨ ᱢᱟᱭᱤᱱᱰ ᱨᱮᱱ ᱠᱚᱲᱟ ᱠᱟᱹᱱᱟᱹᱧ, ᱢᱮᱛᱟᱢ ᱠᱟᱹᱱᱟᱹᱧ ᱥᱮ ᱵᱟᱝ? ᱤᱧ ᱡᱟᱦᱟᱸ ᱞᱮᱠᱟ ᱥᱤᱧ ᱧᱤᱫᱟᱹᱧ ᱨᱟᱜ ᱟᱠᱟᱫ ᱥᱮ ᱚᱱᱠᱟ ᱨᱟᱜ ᱜᱮ ᱵᱩᱲᱤᱭᱟᱢ ᱠᱟᱱᱟ ᱥᱮ ᱟᱢ ᱦᱚᱸ ᱱᱤᱛᱚᱜ? ᱚᱠᱟᱨᱮ ᱢᱮᱱᱟᱢᱟ ᱞᱟᱹᱭ ᱢᱮ, ᱟᱢ ᱴᱷᱟᱹᱣᱠᱟᱹ ᱞᱟᱹᱭ ᱢᱮ, ᱚᱠᱟᱨᱮ ᱢᱮᱱᱟᱢᱟ? ᱤᱧ ᱪᱟᱞᱟᱜ ᱤᱧ ᱟᱹᱜᱩ ᱢᱮᱭᱟ, ᱵᱟᱠᱷᱟᱱ ᱦᱤᱡᱩᱜ ᱢᱮ, ᱤᱧ ᱫᱚ ᱪᱟᱞᱟᱣ ᱫᱚ ᱵᱟᱹᱧ ᱪᱟᱞᱟᱜᱼᱟ᱾ ᱤᱧ ᱫᱚ ᱵᱟᱹᱧ ᱦᱤᱡᱩᱜᱼᱟ, ᱩᱱᱟᱹᱜ ᱵᱚᱫᱱᱟᱢ ᱟᱛᱮ ᱫᱚ ᱵᱟᱹᱧ ᱥᱮᱱᱚᱜᱼᱟ᱾ ᱟᱢ ᱴᱷᱟᱹᱣᱠᱟᱹ, ᱤᱧ ᱡᱩᱫᱤ ᱫᱳᱥᱤ ᱠᱟᱹᱱᱟᱹᱧ, ᱮᱱᱠᱷᱟᱱ ᱟᱢ ᱯᱩᱞᱤᱥ ᱠᱮᱥ ᱢᱮ, ᱵᱟᱠᱷᱟᱱ ᱱᱮᱭᱟᱢ ᱫᱷᱚᱨᱚᱢ ᱦᱩᱭᱩᱜ᱾ ᱤᱧ ᱵᱟᱹᱧ ᱟᱹᱜᱩ ᱟᱠᱟᱫ, ᱪᱮᱫ ᱞᱟᱹᱜᱤᱫ ᱠᱷᱟᱹᱞᱤ ᱛᱮᱢ ᱫᱳᱥᱤᱧ ᱠᱟᱱᱟ? ᱠᱷᱟᱹᱞᱤ ᱛᱮ ᱪᱮᱫ ᱞᱟᱹᱜᱤᱫ ᱮᱢ ᱫᱳᱥᱤᱧ ᱠᱟᱱᱟ? ᱤᱧᱟᱹᱜ ᱞᱟᱭᱤᱯᱷ ᱮᱢ ᱵᱚᱨᱵᱟᱫ ᱠᱟᱫᱟ᱾ ᱱᱚᱣᱟ ᱯᱟᱯ ᱫᱚ ᱧᱩᱨᱟᱢᱟ ᱱᱟᱜ ᱢᱮᱱᱛᱮ ᱱᱤᱛᱚᱜ᱾ ᱤᱧ ᱫᱚ ᱪᱮᱫ ᱞᱮᱠᱟᱨᱮ ᱧᱩᱨᱟᱹᱧᱟ ᱯᱟᱯ? ᱤᱧ ᱫᱚ ᱵᱟᱭ ᱧᱩᱨᱟᱹᱧᱟ ᱯᱟᱯ ᱫᱚ᱾ ᱠᱷᱟᱹᱞᱤ ᱢᱟᱹᱞᱤ ᱛᱮ 50,000 ᱴᱟᱠᱟ ᱯᱚᱭᱥᱟ ᱤᱫᱤᱢ ᱫᱳᱥ ᱟᱠᱟᱫᱤᱧᱟ᱾ 50,000 ᱴᱟᱠᱟ, 50 ᱯᱚᱭᱥᱟ ᱵᱟᱹᱧ ᱧᱮᱞ ᱟᱠᱟᱫᱟ᱾ ᱟᱸᱰᱮᱢ ᱢᱤᱛᱟᱹᱧ ᱠᱟᱱᱟ 50,000 ᱴᱟᱠᱟ ᱯᱚᱭᱥᱟ ᱤᱫᱤᱭᱟᱛᱮᱢ ᱥᱮᱱ ᱟᱠᱟᱱᱟ᱾ ᱟᱢ ᱱᱤᱛᱚᱜ ᱡᱟᱦᱟᱸ ᱞᱮᱠᱟᱢ ᱨᱟᱜᱮᱜᱼᱟ ᱥᱮ, ᱚᱱᱟ ᱨᱟᱜ ᱠᱚᱫᱚ ᱵᱟᱭ ᱠᱟᱹᱢᱤ ᱛᱟᱢᱟ᱾ ᱛᱤᱱᱟᱹᱜ ᱵᱷᱤᱰᱤᱭᱳ ᱨᱮᱢ ᱵᱚᱫᱱᱟᱢ ᱠᱟᱫᱤᱧᱟ᱾ ᱩᱱᱟᱹᱜ ᱥᱟᱢᱟᱱᱱᱚ᱾ ᱵᱷᱤᱰᱤᱭᱳ ᱨᱮ ᱪᱮᱫ ᱞᱮᱠᱟ ᱨᱚᱲ ᱠᱟᱱᱟ, ᱚᱱᱠᱟᱢ ᱟᱸᱡᱚᱢ ᱠᱮᱫ ᱠᱷᱟᱱ, ᱪᱮᱫ ᱞᱮᱠᱟᱢ ᱦᱚᱨᱚᱢ ᱦᱚᱨᱮᱲ ᱠᱚᱣᱟ, ᱤᱧ ᱦᱚᱸ ᱚᱱᱠᱟ ᱜᱮ ᱟᱢ ᱚᱱᱟᱛᱤᱧ ᱤᱭᱟᱹ ᱠᱟᱜ ᱢᱮ᱾ ᱟᱢ ᱱᱚᱣᱟ ᱡᱤᱱᱤᱥᱴᱟ ᱠᱚᱨᱟᱣ ᱢᱮ ᱟᱨ ᱦᱤᱡᱩᱜ ᱢᱮ, ᱟᱨ ᱵᱟᱠᱷᱟᱡ ᱦᱮᱡ ᱠᱷᱟᱱ ᱦᱤᱡᱩᱜ ᱠᱷᱟᱱᱮᱢ ᱟᱢᱟᱜ ᱜᱮ ᱵᱮᱥᱟᱨᱚᱜ ᱤᱧ ᱞᱟᱹᱭᱟᱢ ᱠᱟᱱᱟ᱾ ᱤᱧ ᱫᱚ ᱵᱟᱹᱧ ᱧᱩᱭᱟ, ᱵᱟᱹᱧ ᱧᱩᱭᱟ᱾ ᱤᱧ ᱟᱢ ᱫᱚ ᱵᱟᱹᱧ ᱠᱩᱥᱤᱭᱟᱜᱼᱟ, ᱤᱧ ᱫᱚ ᱵᱟᱹᱧ ᱛᱟᱦᱮᱱᱟ, ᱵᱟᱹᱧ ᱠᱩᱥᱤ ᱞᱮᱱᱟ, ᱵᱟᱹᱧ ᱛᱟᱦᱮᱸ ᱞᱮᱱᱟ᱾ ᱩᱱᱟᱹᱜ ᱪᱮᱦᱨᱟ ᱛᱮ, ᱩᱱᱟᱹᱜ ᱪᱚᱜᱚᱨ ᱵᱟᱵᱟ, ᱤᱧ ᱵᱟᱹᱧ ᱠᱩᱥᱤ ᱞᱮᱱᱟ, ᱩᱴᱷᱟᱹᱣ ᱦᱮᱡ ᱮᱱᱟᱹᱧ᱾ ᱚᱱᱟ ᱞᱟᱹᱜᱤᱫ ᱛᱟᱢ 1 ᱴᱟᱠᱟ ᱵᱟᱹᱧ ᱟᱹᱜᱩ ᱠᱟᱜ, ᱵᱩᱞᱩ ᱴᱩᱯᱤ ᱛᱟᱢ, ᱵᱩᱞᱩ ᱴᱩᱯᱤᱧ ᱟᱹᱜᱩ ᱠᱟᱜ, ᱟᱨ ᱪᱮᱫ ᱦᱚᱸ ᱵᱟᱹᱧ ᱟᱹᱜᱩ ᱠᱟᱜ, ᱪᱮᱫ ᱞᱩᱜᱽᱲᱤ ᱪᱮᱫ ᱞᱟᱯᱚ ᱛᱟᱢ ᱪᱮᱫ ᱦᱚᱸ ᱛᱟᱢ ᱵᱟᱹᱧ ᱟᱹᱜᱩ ᱠᱟᱜ᱾ ᱩᱱᱟᱹᱜ ᱢᱟᱨᱟᱝ ᱮᱢ ᱚᱯᱚᱢᱟᱱ ᱠᱟᱫᱤᱧᱟ᱾ ᱵᱟᱝ ᱫᱚ ᱱᱚᱣᱟ ᱡᱤᱱᱤᱥᱴᱟ ᱦᱩᱭᱩᱜ ᱠᱟᱱᱟ, ᱤᱧ ᱚᱯᱚᱢᱟᱱ ᱫᱚ ᱵᱟᱝᱟ, ᱱᱚᱣᱟ ᱫᱚ ᱟᱢᱟᱜ ᱠᱟᱹᱢᱤ ᱦᱚᱨᱟ ᱛᱮᱜᱮ ᱚᱯᱚᱢᱟᱱ ᱦᱩᱭ ᱠᱟᱱᱟ᱾ ᱤᱧ ᱫᱚ ᱛᱟᱢ ᱯᱩᱭᱥᱟᱹ ᱫᱚ ᱛᱟᱢ ᱵᱟᱹᱧ ᱟᱹᱜᱩ ᱟᱠᱟᱫᱼᱟ, ᱧᱮᱞ ᱦᱚᱸ ᱵᱟᱹᱧ ᱟᱢ ᱡᱟᱦᱟᱸᱢ ᱠᱟᱹᱢᱤ ᱟᱠᱟᱫ ᱥᱮ, ᱚᱱᱟ ᱠᱟᱹᱢᱤ ᱦᱚᱨᱟ ᱛᱮᱜᱮ ᱚᱯᱚᱢᱟᱱ ᱦᱩᱭᱩᱜ ᱠᱟᱱ ᱛᱟᱢᱟ᱾ ᱤᱱᱟᱹᱜ ᱵᱟᱝ ᱴᱷᱤᱠᱟᱜ ᱮᱢ ᱚᱯᱚᱢᱟᱱ ᱠᱤᱫᱤᱧᱟ, ᱢᱟᱱᱮ ᱡᱤᱛᱟᱹ ᱡᱤᱣᱤ ᱪᱤᱨ ᱠᱷᱚᱱ ᱦᱚᱸ, ᱢᱟᱱᱮ ᱥᱟᱦᱮᱫ ᱫᱚ ᱢᱮᱱᱟᱜᱼᱟ, ᱡᱤᱵᱚᱱ ᱫᱚ ᱚᱱᱠᱟ ᱤᱭᱟᱹ ᱠᱟᱛᱮ, ᱩᱱᱟᱹᱜ ᱤᱭᱟᱹ ᱠᱟᱛᱮ ᱟᱲᱟᱜ ᱠᱟᱹᱫᱤᱧ᱾ ᱤᱧ ᱟᱹᱜᱩ ᱛᱟᱢ ᱵᱟᱹᱧ ᱟᱹᱜᱩ ᱟᱠᱟᱫ, ᱜᱟᱹᱰᱤ ᱰᱚᱠᱩᱢᱮᱱᱴᱥ ᱚᱠᱟᱨᱮ ᱢᱮᱱᱟᱜᱼᱟ, ᱚᱱᱟ ᱦᱚᱸ ᱵᱟᱹᱧ ᱧᱮᱞ ᱟᱠᱟᱫ, ᱚᱠᱟᱨᱮ ᱯᱩᱭᱥᱟᱹᱢ ᱫᱚᱦᱚ ᱟᱠᱟᱫ, ᱚᱱᱟ ᱦᱚᱸ ᱚᱠᱟᱭᱮᱱᱟ ᱛᱚᱵᱮ ᱟᱢ? ᱚᱱᱟᱛᱤᱧ ᱢᱮᱛᱟᱢ ᱠᱟᱱᱟ, ᱦᱤᱡᱩᱜ ᱢᱮ, ᱦᱤᱡᱩᱜ ᱢᱮ, ᱱᱚᱰᱮ ᱜᱟᱞᱢᱟᱨᱟᱣ ᱦᱩᱭᱩᱜᱼᱟ᱾ ᱤᱧ ᱢᱟ ᱫᱚᱦᱚ ᱵᱟᱹᱧ ᱢᱮᱛᱟ, ᱫᱚᱦᱚ ᱢᱮ ᱜᱤᱫᱽᱨᱟᱹᱧ ᱢᱮᱛᱟᱢ ᱠᱟᱱᱟ, ᱡᱟᱦᱟᱸᱭ ᱥᱟᱶ ᱜᱮ ᱠᱚᱲᱟ ᱠᱟᱱ ᱪᱟᱞᱟᱣ ᱠᱟᱱᱟ ᱥᱮ ᱚᱠᱚᱭ ᱥᱟᱶ ᱪᱟᱞᱟᱣ ᱠᱟᱱᱟ᱾ ᱤᱧ ᱪᱮᱫ ᱞᱟᱹᱜᱤᱫ ᱩᱱᱟᱹᱜ ᱢᱟᱨᱟᱝ ᱚᱯᱚᱢᱟᱱᱮᱢ ᱤᱭᱟᱹ ᱠᱟᱹᱫᱤᱧᱟ? ᱤᱧ ᱫᱚ ᱧᱮᱞ ᱦᱚᱸ ᱛᱟᱢ ᱵᱟᱹᱧ ᱧᱮᱞ ᱟᱠᱟᱫ, ᱚᱠᱟᱨᱮ ᱪᱮᱫ ᱮᱢ ᱫᱚᱦᱚ ᱟᱠᱟᱫ᱾ ᱤᱧ ᱫᱚ ᱡᱟᱦᱟᱸ ᱞᱮᱠᱟ ᱡᱟᱦᱟᱱᱟᱜ ᱛᱟᱢ ᱚᱠᱟᱭᱮᱱᱟ ᱛᱚᱵᱮ ᱟᱫᱚ, ᱚᱠᱟᱭᱮᱱᱟ ᱛᱚᱵᱮ? ᱤᱧ ᱢᱟ ᱵᱟᱹᱧ ᱟᱹᱜᱩ ᱟᱠᱟᱫ ᱛᱟᱢ᱾ ᱪᱮᱫ ᱦᱚᱸ ᱛᱟᱢ ᱵᱟᱹᱧ ᱟᱹᱜᱩ ᱟᱠᱟᱫ, 10 ᱴᱟᱠᱟ ᱦᱚᱸ ᱵᱟᱹᱧ ᱟᱹᱜᱩ ᱟᱠᱟᱫ ᱛᱟᱢ, ᱟᱯᱮ ᱚᱲᱟᱜ ᱠᱷᱚᱱ ᱫᱚ ᱵᱟᱹᱧ ᱟᱹᱜᱩ ᱚᱠᱟᱭᱮᱱᱟ ᱛᱚᱵᱮ, ᱚᱠᱟᱭᱮᱱᱟ ᱛᱚᱵᱮ? ᱤᱧ ᱛᱚᱠᱷᱚᱱ ᱧᱮᱞ ᱜᱮ ᱵᱟᱹᱧ ᱧᱮᱞ ᱟᱠᱟᱫᱼᱟ, ᱚᱠᱟᱨᱮᱢ ᱫᱚᱦᱚ ᱟᱠᱟᱫᱼᱟ, ᱚᱠᱟᱨᱮ ᱠᱷᱚᱱ ᱪᱮᱫ ᱢᱮᱱᱟᱜᱼᱟ, ᱵᱟᱹᱱᱩᱜ ᱟᱹᱱᱤᱡ, ᱚᱱᱟ ᱫᱚ ᱤᱧ ᱫᱚᱧ ᱧᱮᱞ ᱵᱟᱲᱟᱭᱟ᱾ ᱚᱠᱟᱭᱮᱱᱟ ᱛᱚᱵᱮ ᱚᱱᱟ ᱡᱤᱱᱤᱥᱴᱟ, ᱚᱠᱟᱭᱮᱱᱟ ᱛᱚᱵᱮ? ᱢᱟᱨᱟᱝ ᱮᱢ ᱚᱯᱚᱢᱟᱱ ᱠᱤᱫᱤᱧᱟ ᱠᱷᱟᱹᱞᱤ ᱠᱷᱟᱹᱞᱤ ᱛᱮᱫᱚ᱾ ᱚᱠᱟ ᱨᱮ ᱛᱟᱢ ᱯᱩᱭᱥᱟᱹ ᱢᱮᱱᱟᱜᱼᱟ, ᱵᱟᱹᱱᱩᱜ ᱟᱹᱱᱤᱡ, ᱤᱧ ᱚᱱᱟ ᱧᱮᱞ ᱦᱚᱸ ᱛᱟᱢ ᱵᱟᱹᱧ ᱧᱮᱞ ᱟᱠᱟᱫᱼᱟ᱾ ᱚᱠᱟᱨᱮ ᱪᱮᱫ ᱢᱮᱱᱟᱜᱼᱟ, ᱤᱧ ᱢᱟ ᱴᱷᱟᱹᱣᱠᱟᱹ ᱴᱷᱤᱠ ᱛᱮ ᱵᱟᱹᱧ ᱵᱟᱲᱟᱭᱟ᱾ ᱜᱟᱹᱰᱤ ᱪᱟᱹᱵᱤ ᱵᱮᱥ ᱛᱮ ᱚᱠᱟᱨᱮᱢ ᱫᱚᱦᱚᱭᱟ, ᱚᱱᱟ ᱦᱚᱸ ᱵᱟᱹᱧ ᱵᱟᱲᱟᱭ ᱠᱟᱱᱟ᱾ ᱟᱨᱮᱢ ᱢᱤᱛᱟᱹᱧ ᱠᱟᱱᱟ ᱜᱟᱹᱰᱤ ᱰᱚᱠᱩᱢᱮᱱᱴᱥ ᱮᱢ ᱟᱹᱜᱩ ᱟᱠᱟᱫ᱾ ᱯᱩᱭᱥᱟᱹ ᱚᱠᱟᱭᱮᱱᱟ ᱛᱚᱵᱮ? ᱟᱢ ᱦᱤᱡᱩᱜ ᱢᱮ ᱛᱚᱵᱮ, ᱚᱱᱮᱧ ᱢᱮᱛᱟᱢ ᱠᱟᱱᱟ, ᱦᱤᱡᱩᱜ ᱢᱮ᱾ ᱟᱢ ᱤᱧ ᱡᱩᱫᱤ ᱯᱨᱟᱱ ᱜᱚᱛ ᱧᱟᱢ ᱥᱟᱱᱟᱢ ᱠᱷᱟᱱ ᱨᱩᱣᱟᱹᱲ ᱦᱤᱡᱩᱜ ᱢᱮ᱾ ᱤᱧ ᱫᱚ ᱵᱟᱹᱧ ᱨᱩᱣᱟᱹᱲᱟ, ᱩᱱᱟᱹᱜ ᱚᱯᱚᱢᱟᱱ ᱠᱟᱛᱮ ᱠᱚᱫᱚ ᱵᱟᱹᱧ ᱨᱩᱣᱟᱹᱲᱟ᱾ ᱜᱩᱡᱩᱜ ᱟᱹᱧ ᱵᱚᱨᱚᱝ, ᱮᱱᱦᱚᱸ ᱵᱟᱹᱧ ᱨᱩᱣᱟᱹᱲᱟ ᱩᱱᱟᱹᱜ ᱚᱯᱚᱢᱟᱱ ᱠᱟᱛᱮ᱾ ᱟᱨ ᱱᱤᱛᱚᱜ ᱫᱚ ᱵᱟᱧᱪᱟᱣ ᱰᱟᱦᱟᱨ ᱫᱚ ᱵᱟᱹᱪᱩᱜᱼᱟ ᱛᱟᱢᱟ, ᱨᱩᱣᱟᱹᱲ ᱦᱤᱡᱩᱜ ᱠᱷᱟᱱ ᱵᱟᱧᱪᱟᱜ ᱟᱢ, ᱵᱟᱠᱷᱟᱱ ᱫᱚ ᱵᱟᱢ ᱵᱟᱧᱪᱟᱜᱼᱟ ᱱᱤᱛᱚᱜ ᱫᱚ᱾ ᱵᱟᱹᱧ ᱵᱟᱧᱪᱟᱣ ᱨᱮᱦᱚᱸ ᱴᱷᱤᱠ ᱜᱮᱭᱟ, ᱩᱱᱟᱹᱜ ᱤᱭᱟᱹ ᱠᱟᱛᱮ ᱱᱤᱛᱚᱜ ᱟᱨ ᱪᱮᱫ ᱤᱧᱟᱹᱜ ᱵᱟᱧᱪᱟᱣ ᱠᱟᱱᱟ? ᱤᱱᱟᱹ ᱜᱮᱥᱮ ᱜᱚᱡ ᱞᱮᱱᱠᱷᱟᱱᱤᱧ ᱡᱟᱦᱟᱸ ᱨᱮᱜᱮ ᱠᱚ ᱪᱟᱯᱟᱫ ᱜᱤᱰᱤ ᱠᱟᱹᱧᱟ᱾ ᱤᱱᱟᱹ ᱜᱮ᱾ ᱤᱧ ᱢᱟ ᱢᱟᱲᱟᱝ ᱨᱤᱧ ᱢᱮᱛᱟᱫ ᱢᱮ ᱛᱟᱦᱮᱸᱫ ᱥᱮ ᱵᱟᱝᱟ, ᱟᱢ ᱵᱟᱹᱲᱤᱡ ᱟᱞᱚᱢ ᱠᱟᱹᱢᱤᱭᱟ, ᱵᱟᱹᱲᱤᱡ ᱟᱞᱚᱢ ᱵᱮᱵᱷᱟᱨᱟ, ᱢᱮᱛᱟᱫ ᱢᱮ ᱛᱟᱦᱮᱸᱫ ᱥᱮ ᱵᱟᱝᱟ? ᱪᱤᱞᱤ ᱦᱚᱸ ᱵᱟᱢ ᱵᱩᱡᱷᱟᱹᱣ ᱠᱟᱜ, ᱤᱧ ᱛᱤᱸᱜᱩ ᱟᱠᱟᱱᱟ᱾ ᱮᱜᱮᱨ ᱠᱮᱫ ᱢᱮᱭᱟ᱾ ᱟᱢ ᱦᱤᱞᱤ ᱥᱟᱞᱟᱜ, ᱢᱮᱱᱟᱜᱼᱟ᱾ ᱟᱢ ᱦᱤᱞᱤ ᱥᱟᱞᱟᱜ ᱞᱤᱧ ᱢᱮᱛᱟᱫ ᱢᱮ ᱛᱟᱦᱮᱸᱫ, ᱪᱟᱹᱴᱟᱹᱱᱤ ᱨᱮ ᱫᱩᱲᱩᱵ ᱠᱟᱛᱮ ᱟᱢ ᱦᱤᱞᱤ ᱥᱟᱞᱟᱜ ᱞᱤᱧ ᱢᱮᱛᱟᱫ ᱢᱮ ᱛᱟᱦᱮᱸᱫ ᱥᱮ ᱵᱟᱝᱟ? ᱟᱢ ᱡᱩᱫᱤ ᱱᱚᱰᱮ ᱠᱷᱚᱱᱮᱢ ᱚᱰᱚᱠ ᱪᱟᱞᱟᱣ ᱟᱠᱟᱱᱟ, ᱟᱢ ᱫᱚ ᱯᱟᱹᱜᱽᱞᱤ ᱞᱮᱠᱟᱢ ᱯᱟᱹᱜᱽᱞᱤ ᱜᱩᱡᱩᱜᱼᱟ, ᱢᱮᱛᱟᱢ ᱢᱮ ᱥᱮ ᱵᱟᱝ ᱩᱱ ᱡᱚᱠᱷᱟᱜ? ᱦᱳᱭ, ᱚᱱᱟᱜᱮᱢ ᱪᱟᱦᱟᱣ ᱠᱮᱫ ᱜᱮᱢ, ᱟᱢ ᱜᱮᱢ ᱚᱱᱠᱟ ᱠᱤᱫᱤᱧᱟ, ᱟᱫᱚ ᱪᱮᱫ? ᱤᱱᱟᱹᱜᱮ ᱱᱟᱯᱟᱭ ᱠᱮᱜᱼᱟ, ᱵᱮᱥ ᱠᱮᱜᱼᱟ, ᱚᱱᱟᱜᱮ ᱟᱹᱰᱤ ᱢᱟᱨᱟᱝ ᱫᱷᱚᱨᱢᱚᱢ ᱠᱟᱹᱢᱤ ᱠᱮᱫᱟ᱾ ᱱᱩᱱᱟᱹᱜ ᱢᱟᱨᱟᱝ ᱵᱚᱫᱱᱟᱢ ᱠᱟᱛᱮ ᱠᱷᱟᱹᱞᱤ ᱢᱟᱹᱞᱤ ᱛᱮ ᱚᱱᱟ ᱟᱹᱜᱩ ᱠᱟᱜ ᱠᱟᱹᱱᱟᱹᱧ, ᱯᱟᱸᱪ ᱯᱩᱭᱥᱟᱹ ᱛᱟᱢ ᱵᱟᱹᱧ ᱟᱹᱜᱩ ᱠᱟᱜᱼᱟ᱾ ᱩᱱᱟᱹᱜ ᱰᱷᱮᱨ, ᱩᱱᱟᱹᱜ ᱢᱟᱨᱟᱝ ᱚᱯᱚᱢᱟᱱ ᱮᱢ ᱮᱢᱟᱫᱤᱧᱟ᱾ ᱵᱟᱨ ᱵᱟᱨᱤᱧ ᱯᱷᱳᱱᱟᱫ ᱢᱮᱭᱟ, ᱵᱟᱨ ᱵᱟᱨᱤᱧ ᱯᱷᱳᱱᱟᱫ ᱢᱮᱭᱟ, ᱠᱩᱞᱤ ᱢᱮᱭᱟᱧ ᱦᱩᱱᱟᱹᱝ ᱤᱫᱤ ᱟᱠᱟᱫ ᱥᱮ ᱵᱟᱢ ᱤᱫᱤ ᱟᱠᱟᱫᱼᱟ᱾ ᱚᱱᱟ ᱠᱟᱛᱷᱟ ᱚᱠᱟᱭᱮᱱᱟ, ᱚᱱᱟᱧ ᱠᱩᱞᱤ ᱢᱮᱭᱟ, ᱦᱩᱱᱟᱹᱝ ᱡᱟᱦᱟᱱᱟᱜ ᱛᱚ ᱢᱤᱫᱴᱟᱝ ᱜᱟᱯᱟᱞᱢᱟᱨᱟᱣ ᱛᱟᱦᱮᱱᱟ, ᱤᱧᱮᱢ ᱵᱞᱚᱠ ᱞᱤᱥᱴ ᱠᱤᱫᱤᱧ ᱪᱮ ᱵᱟᱝᱟ? ᱵᱟᱢ ᱨᱟᱠᱟᱵ ᱞᱮᱭᱟ, ᱜᱚᱴᱟᱧ ᱫᱟᱹᱲ ᱟᱹᱪᱩᱨᱱᱟ ᱯᱟᱸᱪᱯᱩᱨ, ᱟᱯᱮ ᱟᱹᱛᱩ ᱠᱚᱲᱟ ᱠᱚ ᱡᱚᱛᱚ ᱠᱚ ᱦᱮᱡ ᱮᱱᱟ, ᱩᱱᱠᱩᱧ ᱢᱮᱛᱟ ᱠᱚᱣᱟ ᱛᱚᱞᱟᱥᱮᱭᱟ ᱵᱚᱱ ᱚᱠᱟ ᱠᱷᱚᱡ᱾ ᱚᱠᱚᱭ ᱦᱚᱸ ᱵᱟᱹᱧ ᱮᱜᱮᱨ ᱟᱠᱟᱫ᱾ ᱤᱧ ᱵᱤᱱᱟᱹ ᱢᱤᱫ ᱜᱷᱟᱹᱲᱤᱡ ᱠᱟᱛᱷᱟ ᱵᱟᱢ ᱛᱟᱺᱜᱤ ᱫᱟᱲᱮᱭᱟᱫᱤᱧᱟ, ᱢᱤᱫ ᱰᱚᱸᱰᱮᱠ ᱠᱟᱛᱷᱟ ᱵᱟᱢ ᱛᱟᱺᱜᱤ ᱫᱟᱲᱮᱭᱟᱫᱤᱧᱟ᱾ ᱚᱠᱟᱨᱮᱢ ᱫᱚᱦᱚ ᱠᱟᱫᱟ? ᱚᱱᱟ ᱧᱮᱞ ᱦᱚᱸ ᱵᱟᱹᱧ ᱧᱮᱞ ᱟᱠᱟᱫᱼᱟ᱾ ᱦᱟᱸᱰᱮ ᱩᱱᱟᱹᱜ ᱢᱟᱨᱟᱝ ᱤᱭᱟᱹ ᱨᱮᱢ ᱤᱭᱟᱹ ᱠᱟᱫᱤᱧ᱾ ᱩᱱᱠᱩ ᱟᱨ ᱪᱮᱛᱟᱢ ᱱᱚᱣᱟ ᱫᱚ ᱚᱱᱟ ᱦᱚᱸ ᱵᱟᱹᱧ ᱵᱟᱲᱟᱭᱟ᱾ ᱤᱧ ᱫᱚ ᱚᱱᱟ ᱫᱚ ᱯᱟᱯ ᱨᱮᱭᱟᱜ ᱯᱨᱟᱭᱪᱤᱛ ᱠᱟᱱ ᱛᱟᱢᱟ, ᱚᱱᱟ ᱫᱚ ᱵᱩᱡᱷᱟᱹᱣ ᱥᱮ? ᱯᱟᱯ ᱨᱮᱭᱟᱜ ᱯᱨᱟᱭᱪᱤᱛ᱾ ᱟᱢ ᱡᱟᱦᱟᱸᱢ ᱯᱟᱯ ᱟᱠᱟᱫ ᱥᱮ, ᱚᱱᱟ ᱜᱮ ᱯᱟᱯ ᱜᱮ ᱠᱟᱱᱟ᱾ ᱟᱢ ᱦᱚᱲ ᱠᱚ ᱦᱟᱸᱰᱮ ᱱᱟᱰᱮ ᱡᱟᱶᱟᱭ ᱠᱟᱛᱮ ᱡᱟᱦᱟᱸᱢ ᱤᱭᱟᱹ ᱟᱠᱟᱫ ᱠᱚᱣᱟ ᱥᱮ, ᱚᱱᱟ ᱨᱮᱦᱚᱸ ᱯᱟᱯ ᱠᱟᱱᱟ᱾ ᱩᱱᱟᱹᱜ ᱢᱟᱲᱟᱝ ᱨᱮ ᱵᱟᱰᱟᱭ ᱠᱟᱛᱮ ᱜᱮ ᱤᱧ ᱫᱚᱧ ᱟᱹᱜᱩ ᱟᱠᱟᱫ ᱢᱮᱭᱟ, ᱟᱹᱜᱩ ᱫᱚ᱾ ᱮᱱᱛᱮ ᱨᱮᱦᱚᱸ ᱛᱤᱱᱟᱹᱜ ᱤᱭᱟᱹᱛᱮᱧ ᱤᱭᱟᱹ ᱞᱮᱫ ᱢᱮᱭᱟ, ᱫᱚᱦᱚ ᱞᱮᱫ ᱢᱮᱭᱟ, ᱤᱧ ᱪᱮᱫ ᱦᱚᱸ ᱵᱟᱹᱧ ᱢᱮᱛᱟᱢᱟ ᱢᱮᱱᱛᱮᱧ ᱢᱮᱱ ᱞᱮᱫᱼᱟ, ᱤᱧ ᱥᱩᱞᱩᱠ, ᱢᱟᱱᱮ ᱥᱩᱞᱩᱠ ᱜᱷᱟᱨᱚᱸᱡᱽ ᱨᱮ, ᱢᱟᱱᱮ ᱡᱤᱱᱫᱮᱜᱤ ᱞᱟᱜᱟᱱ ᱥᱩᱞᱩᱠ ᱞᱟᱝ ᱤᱭᱟᱹ ᱠᱮᱭᱟ ᱢᱮᱱᱛᱮᱧ ᱢᱮᱱ ᱞᱮᱫᱼᱟ᱾ ᱤᱧ ᱱᱤᱛᱚᱜ, ᱟᱢ ᱱᱤᱛᱚᱜ ᱡᱟᱦᱟᱸ ᱞᱮᱠᱟᱢ ᱨᱟᱜ ᱟᱠᱟᱫ, ᱤᱧ ᱚᱱᱠᱟᱧ ᱨᱟᱜ ᱟᱠᱟᱫ, ᱵᱩᱡᱷᱟᱹᱣ ᱥᱮ? ᱟᱢ ᱫᱚ ᱤᱧ ᱦᱚᱸ ᱚᱱᱠᱟ ᱜᱤᱧ ᱨᱟᱜ ᱟᱠᱟᱫ᱾ ᱤᱧ ᱦᱚᱸ ᱚᱱᱠᱟ ᱜᱤᱧ ᱨᱟᱜ ᱟᱠᱟᱫ᱾